ᱥᱮᱫᱟᱭ ᱡᱟᱦᱟᱸ ᱛᱤᱱᱟᱹᱜ ᱫᱩᱠ ᱠᱚᱥᱴᱚ ᱨᱮᱠᱚ ᱢᱟᱱᱣᱟ ᱠᱚ ᱵᱟᱧᱪᱟᱣ ᱠᱟᱱ ᱛᱟᱦᱮᱸᱱ, ᱵᱤᱨ ᱵᱤᱨᱥᱟ ᱢᱩᱱᱰᱟᱹ, ᱥᱤᱫᱟᱹ ᱠᱟᱹᱱᱦᱩ, ᱵᱟᱵᱟ ᱛᱤᱞᱠᱟᱹ ᱢᱟᱹᱡᱷᱤ ᱟᱨ ᱟᱭᱢᱟ ᱡᱟᱦᱟᱸ ᱯᱷᱨᱤᱰᱚᱢ ᱯᱷᱟᱭᱴᱟᱨ ᱠᱚ ᱛᱟᱦᱮᱸ ᱞᱮᱱᱟ ᱟᱵᱚᱣᱟᱜ ᱠᱷᱮᱨᱣᱟᱲ ᱵᱚᱝᱥᱚ ᱨᱤᱱ, ᱮᱱᱠᱷᱟᱱ ᱚᱱᱟ ᱚᱠᱛᱚ ᱨᱮᱫᱚ ᱟᱹᱰᱤ ᱠᱚᱪᱞᱚᱱ ᱦᱟᱨᱠᱮᱛ ᱥᱟᱥᱮᱛ ᱨᱮ ᱟᱹᱫᱤᱢ ᱠᱚᱠᱚ ᱵᱟᱧᱪᱟᱣ ᱠᱟᱱ ᱛᱟᱦᱮᱸᱱ, ᱡᱟᱦᱟᱸ ᱠᱤ ᱢᱤᱫ ᱵᱮᱲᱟ ᱨᱮᱦᱚᱸ ᱫᱟᱠᱟ ᱦᱚᱸ ᱵᱟᱝ ᱠᱚ ᱧᱟᱢ ᱫᱟᱲᱮᱭᱟᱜ ᱠᱟᱱ ᱛᱟᱦᱮᱸᱱ᱾ ᱚᱱᱟ ᱚᱠᱛᱚ ᱨᱮ ᱱᱩᱠᱩᱣᱟᱜ ᱪᱤᱱᱛᱟᱹ ᱫᱷᱟᱨᱟ ᱛᱟᱦᱮᱸ ᱞᱮᱱᱟ ᱡᱮ ᱪᱮᱫ ᱞᱮᱠᱟ ᱵᱚᱱ ᱪᱮᱠᱟᱭᱟ, ᱮᱵᱚᱝ ᱢᱤᱫ ᱵᱮᱲᱟ ᱨᱮᱠᱚ ᱫᱟᱠᱟ ᱠᱚ ᱡᱚᱢ, ᱢᱟᱱᱮ ᱫᱟᱠᱟ ᱠᱚ ᱡᱚᱢᱮᱫ ᱛᱟᱦᱮᱸᱱ ᱟᱨ ᱥᱟᱨᱮᱡ ᱟᱠᱟᱱ ᱫᱟᱜ ᱫᱚᱠᱚ ᱧᱩᱭᱮᱫ ᱛᱟᱦᱮᱸᱱ᱾ ᱚᱱᱟ ᱨᱮᱱᱟᱜ ᱪᱤᱱᱛᱟᱹ ᱫᱷᱟᱨᱟ ᱫᱚ ᱱᱤᱛᱚᱜ ᱫᱷᱟᱹᱵᱤᱡ ᱦᱚᱸ ᱛᱟᱦᱮᱸ ᱞᱮᱱᱟ, ᱟᱫᱚᱜ ᱠᱟᱱ ᱛᱟᱦᱮᱸᱱ᱾ ᱱᱚᱣᱟ ᱢᱚᱭᱩᱨᱵᱷᱚᱸᱡᱽ ᱢᱚᱦᱳᱛᱥᱚᱵ ᱨᱮ ᱤᱧ ᱫᱩᱧ ᱢᱮᱱᱟ ᱳᱰᱤᱥᱟ ᱥᱟᱨᱟ, ᱵᱷᱟᱨᱚᱛ ᱥᱟᱨᱟ ᱡᱟᱠᱟᱛ ᱨᱮᱱ ᱠᱚ ᱢᱟᱱᱣᱟ ᱠᱚ ᱟᱸᱡᱚᱢ ᱢᱟ ᱡᱮ ᱱᱚᱣᱟ ᱪᱟᱣᱞᱮ ᱪᱟᱦᱟ, ᱨᱟᱭᱤᱥ ᱴᱤ, ᱪᱟᱣᱞᱮ ᱪᱟ, ᱪᱟᱞ ᱪᱟ, ᱱᱚᱜᱼᱚ ᱱᱟ ᱜᱮ ᱜᱚᱴᱟ ᱜᱮᱞᱤᱧ ᱟᱥᱮᱱᱮᱜᱼᱟ᱾ ᱯᱨᱚᱪᱟᱨ ᱯᱨᱚᱥᱟᱨᱚᱱ ᱚᱲᱟᱜ ᱚᱲᱟᱜ ᱨᱮᱠᱚ ᱛᱮᱭᱟᱨ ᱢᱟ᱾ ᱟᱨ ᱤᱧ ᱫᱩᱧ ᱢᱮᱱᱟ ᱱᱚᱣᱟ ᱵᱤᱦᱟᱨ, ᱵᱮᱝᱜᱚᱞ,